ᱡᱚᱦᱟᱨ ᱜᱮ ᱫᱤᱥᱚᱢ ᱯᱮᱲᱟ, ᱤᱧ ᱜᱮ ᱚᱡᱚᱭ ᱠᱩᱢᱟᱨ᱾ ᱟᱨ ᱟᱵᱚ ᱫᱚᱵᱚᱱ ᱧᱮᱞᱮᱜᱼᱟ, ᱟᱨ ᱟᱯᱮ ᱯᱮ ᱧᱮᱞᱮᱜᱼᱟ, ᱥᱟᱱᱟᱢ ᱦᱚᱲ ᱠᱚ ᱧᱮᱞᱮᱜᱼᱟ, ᱱᱚᱣᱟ ᱫᱚ ᱯᱨᱤᱛᱷᱤᱨᱟᱡᱽ ᱢᱤᱰᱤᱭᱟ᱾ ᱛᱚᱵᱮ ᱠᱷᱟᱱ ᱫᱮᱞᱟ, ᱱᱚᱣᱟ ᱜᱮ ᱠᱷᱚᱵᱚᱨ ᱫᱚ ᱛᱮᱦᱮᱧ ᱞᱮᱠᱟᱱ ᱫᱤᱱ ᱨᱮᱦᱚᱸ ᱟᱨᱦᱚᱸ ᱪᱟᱹᱞᱩ ᱟᱠᱟᱱ ᱜᱮᱭᱟ ᱱᱚᱝᱠᱟᱱᱟᱜ ᱟᱹᱨᱤᱪᱟᱹᱞᱤ, ᱱᱚᱝᱠᱟᱱᱟᱜ ᱵᱚᱸᱜᱟ ᱵᱩᱨᱩ ᱥᱮᱨᱣᱟ᱾ ᱫᱮᱞᱟ ᱛᱚᱵᱮ, ᱱᱚᱣᱟ ᱫᱚ ᱦᱩᱭᱩᱜ ᱠᱟᱱᱟ ᱢᱟᱨᱟᱝ ᱵᱮᱞᱯᱟᱦᱟᱲᱤ ᱠᱷᱚᱱᱛᱚᱯᱤᱲ ᱨᱮ ᱡᱚᱢ ᱵᱤᱴᱚᱞ ᱠᱟᱹᱢᱤ ᱦᱚᱨᱟ ᱥᱟᱹᱛ ᱟᱠᱟᱱᱟ᱾ ᱫᱮᱞᱟ ᱵᱚᱱ ᱛᱚᱵᱮ ᱚᱱᱟ ᱠᱚᱨᱮ ᱠᱷᱚᱱᱟᱜ ᱠᱤᱪᱷᱩ ᱵᱚᱱ ᱧᱮᱞ ᱞᱮᱠᱚ ᱜᱮ, ᱥᱮᱫᱟᱭ ᱫᱷᱚᱨᱚᱢ ᱠᱷᱚᱱ ᱚᱠᱟ ᱡᱮ ᱛᱟᱦᱮᱸ ᱦᱮᱡ ᱟᱠᱟᱱ ᱛᱟᱵᱚᱱ ᱫᱚ ᱡᱚᱢ ᱵᱤᱴᱚᱞ ᱠᱟᱹᱢᱤ, ᱚᱱᱟ ᱡᱚᱢ ᱵᱤᱴᱚᱞ ᱠᱟᱹᱢᱤ ᱛᱮᱦᱮᱧ ᱱᱚᱰᱮ ᱠᱟᱹᱢᱤᱜ ᱠᱟᱱᱟ᱾ ᱛᱚ ᱟᱹᱛᱩ ᱴᱚᱞᱟ ᱦᱚᱲ ᱥᱟᱶᱛᱮ ᱢᱟᱹᱡᱷᱤ ᱵᱟᱵᱟ, ᱚᱱᱟ ᱥᱟᱶᱛᱮ ᱚᱡᱷᱟ, ᱯᱟᱨᱜᱟᱱᱟ, ᱡᱚᱛᱚ ᱢᱤᱫ ᱴᱷᱮᱱ ᱠᱟᱛᱮ ᱱᱚᱣᱟ ᱠᱟᱹᱢᱤ ᱠᱟᱹᱢᱤᱜ ᱠᱟᱱᱟ ᱢᱮᱱᱛᱮ ᱟᱠᱚ ᱠᱚ ᱞᱟᱹᱭ ᱦᱚᱪᱚ ᱟᱠᱟᱫᱼᱟ᱾ ᱛᱚᱵᱮ ᱱᱚᱣᱟ ᱫᱚ ᱱᱤᱛ ᱨᱮᱱᱟᱜ ᱫᱚ ᱵᱟᱝ ᱠᱟᱱᱟ᱾ ᱥᱮᱫᱟᱭ 50 ᱟᱹᱜᱤᱞ ᱦᱟᱯᱲᱟᱢ ᱠᱚ ᱥᱮᱫᱟᱭ ᱠᱷᱚᱱ ᱜᱮ ᱱᱚᱝᱠᱟᱱᱟᱜ ᱠᱟᱹᱢᱤ ᱫᱚᱠᱚ ᱠᱟᱹᱢᱤ ᱟᱹᱜᱩ ᱟᱠᱟᱫᱼᱟ ᱟᱨ ᱵᱟᱝ ᱛᱚᱸᱜᱮ ᱨᱮᱜᱮ ᱢᱮᱱᱟᱜᱼᱟ᱾ ᱱᱚᱣᱟ ᱛᱚᱸᱜᱮ ᱟᱠᱟᱱ ᱠᱟᱹᱢᱤ ᱦᱚᱨᱟ ᱟᱨ ᱵᱟᱝ ᱡᱚᱢ ᱵᱤᱴᱚᱞ ᱠᱟᱹᱢᱤ ᱦᱚᱨᱟ ᱫᱮᱞᱟ ᱵᱚᱱ ᱧᱮᱞ ᱥᱟᱹᱛ ᱞᱮᱜᱮ᱾ ᱟᱨᱦᱚᱸ ᱢᱮᱱᱟᱜ ᱜᱮᱭᱟ᱾ ᱟᱹᱛᱩ ᱴᱚᱞᱟ ᱢᱟᱹᱡᱷᱤ ᱯᱟᱨᱜᱟᱱᱟ ᱟᱨ ᱵᱟᱝ ᱜᱚᱰᱮᱛ ᱵᱟᱵᱟ ᱚᱡᱷᱟ ᱠᱚ ᱠᱩᱞᱤ ᱵᱟᱲᱟ ᱠᱟᱛᱮ ᱡᱟᱦᱟᱸ ᱟᱭ ᱩᱢᱟᱹᱱ ᱮᱱᱟ, ᱫᱮᱞᱟ ᱛᱚᱵᱮ ᱱᱤᱛᱚᱜ ᱩᱱᱤ ᱠᱤᱥᱟᱹᱬ ᱜᱮᱵᱚᱱ ᱠᱩᱞᱤᱭᱮᱭᱟ, ᱩᱱᱤ ᱟᱥᱟᱢᱤ ᱜᱮᱵᱚᱱ ᱠᱩᱞᱤᱭᱮᱭᱟ᱾ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭ ᱧᱚᱜᱟ? ᱟᱹᱞᱤᱧᱟᱜ ᱩᱯᱨᱩᱢ ᱫᱚ ᱦᱟᱸᱜ ᱞᱚᱠᱷᱢᱚᱱ, ᱧᱩᱛᱩᱢ ᱫᱚ ᱛᱟᱹᱞᱤᱧ ᱞᱚᱠᱷᱢᱚᱱ ᱴᱩᱰᱩ, ᱟᱹᱛᱩ ᱢᱟᱨᱟᱝ ᱵᱮᱞᱯᱟᱦᱟᱲᱤ᱾ ᱟᱪᱪᱷᱟ, ᱟᱫᱚ ᱱᱚᱜᱼᱚᱭ ᱡᱮ ᱛᱮᱦᱮᱧ ᱱᱚᱣᱟ ᱫᱚ ᱱᱟᱦᱟᱜ ᱟᱯᱮ ᱚᱲᱟᱜ ᱠᱟᱱ ᱜᱮᱭᱟ? ᱦᱳᱭ, ᱱᱚᱣᱟ ᱫᱚ ᱟᱞᱮ ᱚᱲᱟᱜ ᱠᱟᱱᱟ᱾ ᱟᱪᱪᱷᱟ, ᱟᱫᱚ ᱱᱚᱣᱟ ᱚᱲᱟᱜ ᱨᱮ ᱱᱟᱦᱟᱜ ᱟᱹᱰᱤ ᱦᱚᱲ ᱡᱟᱣᱨᱟᱜ ᱵᱚᱱ ᱧᱮᱞᱮᱫ ᱠᱚᱣᱟ, ᱛᱟᱨᱯᱚᱨᱮ ᱟᱹᱰᱤ ᱜᱟᱱ ᱠᱟᱹᱢᱤ ᱦᱚᱨᱟ ᱦᱩᱭᱩᱜ ᱠᱟᱱᱟ, ᱟᱫᱚ ᱱᱟᱦᱟᱜ ᱪᱮᱫ ᱱᱟᱦᱟᱜ ᱟᱹᱵᱤᱱ ᱵᱤᱱ ᱠᱟᱹᱴᱤᱡ ᱵᱤᱱ ᱞᱟᱹᱭ ᱦᱚᱴᱚ ᱟᱵᱚᱱᱟ? ᱠᱟᱹᱭ ᱧᱚᱜ ᱟᱫᱚ ᱱᱚᱣᱟ ᱡᱟᱹᱯᱤᱫ ᱠᱟᱱᱟ ᱱᱟᱦᱟᱜ ᱵᱚᱱ᱾ ᱦᱮᱸ᱾ ᱟᱪᱪᱷᱟ, ᱟᱫᱚ ᱡᱟᱹᱯᱤᱫ ᱱᱟᱦᱟᱜ ᱚᱠᱟ ᱞᱮᱠᱟ ᱵᱤᱱ ᱡᱟᱹᱯᱤᱫ ᱠᱟᱱᱟ ᱱᱟᱦᱟᱜ ᱛᱚᱵᱮ? ᱡᱟᱦᱟᱸ ᱮᱴᱟᱜ ᱫᱷᱚᱨᱚᱢ ᱠᱷᱚᱱᱟᱜ ᱱᱟᱦᱟᱜ ᱟᱵᱚ ᱫᱷᱚᱨᱚᱢ ᱵᱚᱱ ᱦᱮᱡ ᱨᱩᱣᱟᱹᱲᱚᱜ ᱠᱟᱱᱟ᱾ ᱦᱳᱭ, ᱢᱟᱱᱮ, ᱦᱳᱭ, ᱮᱴᱟᱜ ᱫᱷᱚᱨᱚᱢ ᱫᱚ ᱱᱟᱦᱟᱜ ᱪᱮᱫ ᱞᱮᱠᱟ ᱵᱚᱱ ᱢᱮᱱᱟ, ᱵᱟᱝᱟ, ᱦᱳᱭ, ᱢᱟᱱᱮ, ᱮᱴᱟᱜ ᱡᱟᱹᱛᱤ ᱨᱤᱱ ᱦᱳᱭ, ᱟᱪᱪᱷᱟ᱾ ᱚᱱᱠᱟ ᱢᱟ ᱢᱮᱱᱛᱮ ᱛᱟᱲᱟᱢ ᱛᱟᱲᱟᱢ ᱛᱮ ᱛᱟᱲᱟᱢ ᱡᱟᱹᱥᱛᱤ ᱜᱚᱫᱚᱜ ᱠᱟᱱ ᱜᱮᱭᱟ᱾ ᱦᱳᱭ, ᱟᱫᱚ ᱚᱱᱟ ᱢᱮᱱᱛᱮ ᱫᱚ ᱱᱟᱦᱟᱜ ᱚᱱᱟ ᱫᱚ ᱡᱟᱦᱟᱸ ᱟᱵᱚ ᱥᱟᱱᱛᱟᱲ ᱥᱚᱢᱟᱡᱽ ᱨᱮ ᱢᱮᱱᱟᱜᱼᱟ, ᱚᱱᱟ ᱵᱚᱱ ᱞᱟᱹᱭ ᱮᱫᱟ᱾ ᱟᱪᱪᱷᱟ, ᱚᱱᱟ ᱫᱚ ᱥᱚᱢᱟᱡᱽ ᱨᱮᱭᱟᱜ ᱞᱮᱠ ᱠᱟᱱᱟ᱾ ᱞᱮᱠ ᱠᱟᱱᱟ᱾ ᱟᱫᱚ ᱡᱮᱦᱮᱛᱩ ᱱᱟᱦᱟᱜ ᱟᱹᱵᱤᱱ ᱱᱟᱥᱮᱱᱟᱜ ᱵᱤᱱ ᱛᱟᱲᱟᱢ ᱡᱟᱹᱥᱛᱤ ᱞᱟᱜᱼᱟ᱾ ᱟᱫᱚ ᱮᱱᱠᱷᱟᱱ ᱱᱚᱣᱟ ᱫᱚ ᱱᱟᱦᱟᱜ ᱟᱹᱵᱤᱱᱟᱜ ᱠᱩᱥᱤ ᱢᱮᱱᱛᱮ ᱜᱮᱵᱤᱱ ᱮᱢᱚᱜ ᱠᱟᱱᱟ, ᱪᱮ ᱯᱟᱪᱮ ᱢᱟᱹᱡᱷᱤ ᱢᱚᱬᱮ ᱦᱚᱲ ᱠᱚᱠᱚ ᱵᱚᱲᱦᱮᱭᱮᱫ ᱵᱤᱱᱟ? ᱵᱟᱝ ᱜᱮ, ᱵᱟᱝ ᱜᱮ, ᱵᱟᱝ ᱜᱮ, ᱟᱹᱞᱤᱧᱟᱜ ᱠᱩᱥᱤ ᱢᱚᱱᱛᱮ ᱜᱮ ᱱᱟᱦᱟᱜ᱾ ᱟᱪᱪᱷᱟ, ᱦᱳᱭ, ᱢᱟᱱᱮ ᱟᱵᱚ ᱥᱟᱶᱛᱟ ᱛᱟᱞᱟᱛᱮ ᱦᱤᱡᱩᱜ ᱥᱟᱱᱟᱭᱮᱫ ᱵᱤᱱᱟ᱾ ᱢᱟᱹᱡᱷᱤ ᱞᱤᱧ ᱞᱟᱹᱭ ᱮᱫᱟ, ᱡᱮ ᱱᱚᱝᱠᱟ ᱱᱚᱝᱠᱟ ᱪᱮᱫ ᱪᱮᱫ ᱠᱚ ᱫᱚᱨᱠᱟᱨ ᱫᱚ ᱞᱟᱹᱭ ᱟᱹᱞᱤᱧ ᱦᱩᱭᱩᱜᱼᱟ᱾ ᱟᱪᱪᱷᱟ, ᱟᱹᱰᱤ ᱱᱟᱯᱟᱭ᱾ ᱱᱚᱜᱼᱚ ᱱᱚᱝᱠᱟ ᱜᱮ ᱛᱟᱵᱚᱱ, ᱟᱫᱚ ᱟᱵᱚ ᱟᱨ ᱡᱟᱦᱟᱸᱭ ᱠᱚᱦᱚᱸ ᱢᱮᱱᱟᱜ ᱵᱚᱱᱟ ᱛᱟᱵᱚᱱ, ᱱᱚᱝᱠᱟ ᱜᱮ ᱱᱟᱦᱟᱜ ᱚᱠᱟ ᱠᱚᱨᱮ ᱡᱩᱫᱤ ᱱᱚᱝᱠᱟᱱ ᱵᱟᱹᱲᱤᱡ ᱵᱮᱵᱟᱹᱲᱤᱡ ᱠᱚ ᱦᱩᱭ ᱟᱠᱟᱱᱟ ᱥᱟᱶᱛᱟ ᱛᱟᱞᱟᱨᱮ, ᱱᱚᱝᱠᱟ ᱡᱩᱫᱤ ᱚᱠᱚᱭ ᱠᱚᱠᱚ ᱠᱷᱚᱡᱚᱜᱚᱜᱼᱟ, ᱟᱨᱦᱚᱸ ᱟᱵᱚ ᱢᱮᱱ ᱠᱟᱛᱷᱟ ᱨᱮᱦᱚᱸ ᱦᱤᱡᱩᱜ ᱞᱟᱹᱜᱤᱫ ᱛᱮ ᱚᱱᱠᱟ ᱵᱚ ᱠᱟᱹᱢᱤᱭᱟ᱾ ᱟᱨ ᱚᱠᱟ ᱨᱮᱱᱟᱜ ᱜᱟᱱᱚᱜ ᱠᱟᱱᱟ, ᱵᱟᱭ ᱜᱟᱱᱚᱜ ᱠᱟᱱᱟ, ᱚᱱᱟ ᱠᱚᱫᱚ ᱱᱟᱦᱟᱜ ᱠᱚᱢᱮᱱᱴ ᱛᱮᱯᱮ ᱵᱟᱲᱟᱭ ᱦᱚᱪᱚ ᱵᱚᱱ ᱛᱟᱵᱚᱱᱟ᱾ ᱛᱚᱵᱮ ᱥᱮᱫᱟᱭ ᱞᱮᱠᱟ ᱜᱮ ᱪᱟᱹᱞᱩ ᱟᱹᱜᱩ ᱠᱟᱱᱟ ᱟᱵᱚ ᱱᱚᱣᱟ ᱥᱟᱶᱛᱟ ᱨᱮ ᱥᱮᱵᱟ ᱥᱮᱨᱣᱟ ᱞᱟᱹᱭ ᱞᱟᱠᱪᱟᱨ ᱠᱟᱹᱢᱤ ᱦᱚᱨᱟ᱾ ᱚᱠᱟᱨᱮ ᱡᱚᱢ ᱵᱤᱴᱚᱞ ᱠᱚ ᱠᱟᱹᱢᱤ ᱠᱟᱱᱟ, ᱚᱠᱟᱨᱮ ᱚᱠᱟ ᱡᱟᱹᱛ ᱠᱷᱚᱱ ᱚᱠᱟ ᱡᱟᱹᱛ ᱦᱤᱡᱩᱜ ᱠᱟᱱᱟ, ᱚᱠᱟᱨᱮ ᱫᱤᱠᱩ ᱠᱚᱲᱟ ᱨᱮ ᱡᱟᱶᱟᱭᱚᱜ ᱠᱟᱱᱟᱭ, ᱚᱠᱟᱨᱮ ᱫᱤᱠᱩ ᱠᱩᱲᱤ ᱥᱟᱱᱛᱟᱲ ᱠᱚᱲᱟ ᱨᱮᱠᱚ ᱡᱟᱶᱟᱭᱚᱜ ᱠᱟᱱᱟ, ᱱᱚᱣᱟ ᱠᱚ ᱤᱫᱤ ᱠᱟᱛᱮ ᱟᱹᱰᱤᱜᱟᱱ ᱠᱟᱹᱢᱤ ᱦᱚᱨᱟ ᱢᱮᱱᱟᱜ ᱛᱟᱵᱚᱱᱟ᱾ ᱛᱚ ᱚᱱᱟ ᱠᱟᱹᱢᱤ ᱦᱚᱨᱟ ᱤᱫᱤ ᱠᱟᱛᱮ ᱛᱮᱦᱮᱧ ᱧᱮᱞᱚᱜ ᱠᱟᱱᱟ ᱢᱟᱨᱟᱝ ᱵᱮᱞᱯᱟᱦᱟᱲᱤ ᱟᱹᱛᱩ ᱨᱮ ᱢᱤᱫᱴᱟᱝ ᱡᱚᱢ ᱵᱤᱴᱚᱞ ᱠᱟᱹᱢᱤ ᱦᱚᱨᱟ ᱦᱩᱭᱩᱜ ᱠᱟᱱᱟ ᱟᱨ ᱵᱟᱝ ᱦᱩᱭ ᱥᱟᱹᱛ ᱟᱠᱟᱱᱟ᱾ ᱫᱮᱞᱟ ᱵᱚᱱ ᱱᱚᱣᱟ ᱨᱮᱱᱟᱜ ᱟᱨᱦᱚᱸ ᱠᱤᱪᱷᱩ ᱵᱚᱱ ᱧᱮᱞ ᱞᱮᱜᱮ, ᱚᱠᱟ ᱠᱚᱨᱮ ᱪᱮᱫ ᱠᱚ ᱜᱟᱱᱚᱜ ᱠᱟᱱᱟ ᱵᱟᱝ ᱜᱟᱱᱚᱜ ᱠᱟᱱᱟ, ᱡᱚᱛᱚ ᱦᱚᱲ ᱠᱚᱛᱮ ᱵᱚᱱ ᱛᱩᱢᱟᱹᱞ ᱥᱚᱫᱚᱨᱟ᱾ ᱟᱨ ᱚᱱᱟ ᱦᱚᱸ ᱠᱟᱛᱷᱟ ᱠᱟᱱ ᱜᱮᱭᱟ, ᱱᱚᱰᱮ ᱡᱚᱠᱷᱚᱱ ᱵᱚᱱ ᱦᱮᱡ ᱟᱠᱟᱱᱟ, ᱛᱚᱵᱮ ᱱᱚᱣᱟ ᱠᱟᱹᱢᱤ ᱠᱟᱱ ᱫᱚ ᱡᱚᱢ ᱵᱤᱴᱚᱞ ᱠᱟᱹᱢᱤ ᱦᱚᱨᱟ, ᱱᱚᱣᱟ ᱤᱫᱤ ᱠᱟᱛᱮ ᱫᱮᱞᱟ ᱚᱱᱟ ᱟᱹᱛᱩ ᱨᱤᱱᱤᱡ ᱢᱟᱹᱡᱷᱤ ᱵᱟᱵᱟ ᱦᱚᱸᱵᱚᱱ ᱠᱩᱞᱤᱭᱮᱭᱟ ᱫᱩᱠ ᱵᱩᱜᱤ ᱵᱟᱹᱲᱤᱡ᱾ ᱜᱚᱢᱠᱮ, ᱟᱹᱵᱤᱱᱟᱜ ᱩᱯᱨᱩᱢ ᱵᱤᱱ ᱮᱢ ᱧᱚᱜᱟ? ᱟᱹᱞᱤᱧᱟᱜ ᱩᱯᱨᱩᱢ ᱫᱚ ᱵᱮᱞᱯᱟᱦᱟᱲᱤ ᱢᱟᱨᱟᱝ ᱢᱟᱹᱡᱷᱤ ᱠᱟᱱᱟᱞᱤᱧ᱾ ᱟᱫᱚ ᱱᱚᱰᱮ ᱡᱮ ᱱᱟᱦᱟᱜ ᱱᱚᱜᱼᱚᱭ ᱟᱵᱚ ᱵᱚ ᱡᱟᱣᱨᱟ ᱟᱠᱟᱱᱟ, ᱟᱹᱰᱤ ᱦᱚᱲ ᱵᱚ ᱧᱮᱞᱚᱜᱚᱜ ᱠᱟᱱᱟ, ᱟᱫᱚ ᱱᱚᱣᱟ ᱫᱚ ᱱᱟᱦᱟᱜ ᱪᱮᱫ ᱧᱩᱛᱩᱢ ᱛᱮᱵᱚ ᱡᱟᱣᱨᱟ ᱟᱠᱟᱱᱟ? ᱱᱚᱣᱟ ᱫᱚ ᱱᱟᱦᱟᱜ ᱠᱚ ᱡᱟᱣᱨᱟ ᱟᱠᱟᱱᱟ, ᱟᱫᱚ ᱱᱟᱦᱟᱜ ᱱᱚᱣᱟ ᱚᱲᱟᱜ ᱨᱮᱠᱚ ᱡᱚᱢ ᱵᱤᱴᱚᱞ ᱟᱠᱟᱱᱟ᱾ ᱟᱪᱪᱷᱟ, ᱟᱪᱪᱷᱟ, ᱡᱚᱢ ᱵᱤᱴᱚᱞ᱾ ᱟᱫᱚ ᱚᱱᱟ ᱧᱩᱛᱩᱢ ᱛᱮ ᱛᱮᱦᱮᱧ ᱱᱚᱣᱟ ᱠᱟᱹᱢᱤ ᱦᱩᱭᱩᱜ ᱠᱟᱱᱟ? ᱦᱚᱸ, ᱦᱩᱭᱩᱜ ᱠᱟᱱᱟ᱾ ᱟᱪᱪᱷᱟ, ᱟᱫᱚ ᱱᱚᱣᱟ ᱠᱟᱹᱢᱤ ᱨᱮ ᱱᱟᱦᱟᱜ ᱟᱫᱚ ᱟᱹᱵᱤᱱ ᱠᱟᱹᱴᱤᱡ ᱵᱤᱱ ᱞᱟᱹᱭ ᱧᱚᱜᱟ, ᱚᱱᱟ ᱫᱚ ᱱᱟᱦᱟᱜ ᱪᱮᱫ ᱞᱮᱠᱟ ᱵᱚ ᱠᱟᱹᱢᱤ ᱠᱮᱫ ᱛᱟᱵᱚᱱᱟ ᱱᱟᱦᱟᱜ, ᱮᱛᱚᱦᱚᱵ ᱠᱷᱚᱱ ᱵᱤᱱ ᱞᱟᱹᱭ ᱧᱚᱜᱟ᱾ ᱱᱚᱣᱟ ᱫᱚ ᱱᱟᱦᱟᱜ ᱟᱵᱚ ᱵᱚ ᱠᱟᱹᱢᱤ ᱠᱮᱜᱼᱟ, ᱜᱷᱟᱴ ᱵᱚᱱ ᱪᱟᱞᱟᱣ ᱮᱱᱟ᱾ ᱜᱷᱟᱴ ᱵᱚᱱ ᱪᱟᱞᱟᱣ ᱮᱱᱟ᱾ ᱟᱪᱪᱷᱟ᱾ ᱩᱱᱠᱤᱱ ᱡᱟᱦᱟᱸ ᱞᱮᱠᱟ ᱟᱵᱚᱣᱟᱜ ᱵᱷᱟᱸᱰᱟᱱ ᱨᱮ ᱦᱚᱭᱚ ᱢᱩᱰᱨᱟᱹ ᱢᱮᱱᱟᱜᱼᱟ, ᱚᱱᱠᱟ ᱵᱚ ᱦᱚᱭᱚ ᱢᱩᱰᱨᱟᱹ ᱠᱮᱫ ᱠᱤᱱᱟ᱾ ᱤᱱᱟᱹ ᱛᱟᱭᱚᱢ ᱚᱸᱰᱮ ᱠᱷᱚᱱ ᱚᱡᱷᱟ ᱠᱚᱣᱟᱜ ᱠᱟᱹᱢᱤ ᱡᱟᱦᱟᱸ ᱞᱮᱠᱟ ᱚᱱᱠᱟ ᱠᱚ ᱠᱟᱹᱢᱤ ᱠᱮᱫ ᱛᱮ ᱚᱲᱟᱜ ᱛᱮᱵᱚ ᱨᱩᱣᱟᱹᱲ ᱦᱮᱡ ᱮᱱᱟ᱾ ᱚᱲᱟᱜ ᱛᱮᱵᱚ ᱨᱩᱣᱟᱹᱲ ᱦᱮᱡ ᱮᱱᱟ᱾ ᱟᱪᱪᱷᱟ᱾ ᱱᱩᱠᱤᱱᱟᱜ ᱡᱟᱦᱟᱸ ᱠᱟᱹᱢᱤ ᱦᱩᱭᱩᱜ ᱠᱟᱱᱟ ᱱᱟᱦᱟᱜ, ᱱᱩᱠᱤᱱ ᱫᱚ ᱱᱟᱦᱟᱜ ᱢᱤᱫᱴᱟᱝ ᱯᱟᱛᱨᱚ ᱯᱩᱨᱤ ᱥᱟᱶ ᱠᱤᱱ ᱵᱟᱯᱞᱟ ᱞᱮᱱ ᱛᱟᱦᱮᱸᱫ᱾ ᱟᱪᱪᱷᱟ, ᱟᱪᱪᱷᱟ᱾ ᱛᱚ ᱪᱟᱸᱫᱳ ᱵᱚᱸᱜᱟ ᱵᱟᱭ ᱥᱟᱹᱠᱷᱤᱭᱟᱹᱛ ᱟᱫ ᱠᱷᱟᱹᱛᱤᱨ ᱯᱟᱞᱮ ᱵᱟᱝ ᱫᱚᱭ ᱦᱟᱹᱴᱤᱧ ᱠᱮᱫ ᱠᱤᱱᱟ᱾ ᱟᱪᱪᱷᱟ, ᱟᱪᱪᱷᱟ᱾ ᱚᱱᱮ ᱚᱱᱟ ᱜᱮ ᱱᱟᱦᱟᱜ ᱛᱮᱦᱮᱧ ᱫᱚᱵᱚ ᱡᱟᱹᱛᱤ ᱛᱚᱞᱮᱫ ᱠᱤᱱᱟ, ᱟᱵᱚ ᱥᱚᱢᱟᱡᱽ ᱛᱮᱵᱚ ᱟᱹᱜᱩᱭᱮᱫ ᱠᱤᱱᱟ᱾ ᱟᱹᱜᱩᱭᱮᱫ ᱠᱤᱱᱟ, ᱱᱟᱯᱟᱭ ᱜᱮ᱾ ᱟᱫᱚ ᱱᱚᱣᱟ ᱵᱚᱸᱜᱟ ᱵᱩᱨᱩ ᱨᱮ ᱱᱚᱜᱼᱚᱭ ᱡᱮ ᱟᱵᱚ ᱱᱟᱦᱟᱜ ᱜᱷᱟᱴ ᱠᱷᱚᱱ ᱵᱚ ᱨᱩᱣᱟᱹᱲ ᱮᱱᱟ, ᱧᱮᱞ ᱠᱮᱜᱼᱟ ᱵᱚ, ᱚᱸᱰᱮ ᱢᱟ ᱱᱟᱦᱟᱜ ᱡᱟᱦᱟᱸ ᱠᱟᱹᱢᱤ ᱨᱮᱭᱟᱜ ᱠᱟᱛᱷᱟ ᱩᱱᱠᱤᱱ ᱱᱟᱦᱟᱜ ᱠᱤᱱ ᱠᱟᱹᱢᱤ ᱟᱠᱟᱫ ᱜᱮᱭᱟ, ᱱᱟᱦᱟᱜ ᱱᱩᱠᱤᱱ ᱠᱟᱨ ᱩᱴᱷᱟᱹᱣ ᱠᱤᱱ᱾ ᱟᱫᱚ ᱱᱚᱰᱮ ᱦᱮᱡ ᱠᱟᱛᱮ ᱧᱮᱞ ᱮᱱᱟ ᱱᱟᱦᱟᱜ ᱩᱱᱠᱤᱱ ᱜᱮ ᱢᱟᱲᱟᱝ ᱫᱚᱠᱤᱱ ᱠᱷᱚᱸᱰ ᱦᱚᱴᱚ ᱞᱮᱫ ᱛᱟᱦᱮᱸᱫ ᱦᱚᱞᱚᱝ ᱛᱮ᱾ ᱟᱫᱚ ᱚᱱᱟ ᱯᱚᱨᱮ ᱫᱚ ᱱᱟᱦᱟᱜ ᱪᱤᱞᱤ ᱪᱤᱞᱤ ᱠᱚᱵᱚ ᱞᱟᱜᱟᱣ ᱠᱮᱫ ᱠᱟᱱᱟ ᱵᱚᱸᱜᱟ ᱵᱩᱨᱩ ᱨᱮ ᱛᱟᱵᱚ? ᱟᱵᱚ ᱱᱚᱣᱟ ᱵᱚᱸᱜᱟ ᱵᱩᱨᱩ ᱨᱮᱫᱚ ᱱᱟᱦᱟᱜ ᱯᱮᱭᱟ ᱵᱷᱤᱰᱤᱭᱳ ᱨᱮ ᱡᱟᱦᱟᱸ ᱧᱮᱞ ᱞᱮᱱᱟ᱾ ᱦᱚᱸ, ᱚᱱᱟ ᱵᱷᱤᱰᱤᱭᱳ ᱨᱮ ᱡᱟᱦᱟᱸ ᱵᱚᱱ ᱧᱮᱞ ᱠᱟᱱᱟ, ᱚᱱᱟ ᱫᱚ ᱯᱮᱭᱟ ᱥᱤᱢ ᱟᱨ ᱢᱤᱫᱴᱟᱝ ᱵᱚᱸᱜᱟ ᱫᱷᱟᱨ ᱵᱚᱸᱜᱟ ᱵᱚ᱾ ᱟᱪᱪᱷᱟ, ᱯᱮᱭᱟ ᱥᱤᱢ ᱫᱚ ᱱᱟᱦᱟᱜ ᱪᱮᱫ ᱞᱮᱠᱟᱱ ᱠᱚ? ᱯᱮᱭᱟ ᱥᱤᱢ ᱫᱚ ᱱᱟᱦᱟᱜ ᱯᱩᱸᱰᱤᱡ ᱥᱟᱺᱰᱤ, ᱟᱨᱟᱜ ᱥᱟᱺᱰᱤ ᱟᱨ ᱦᱮᱲᱟᱜ ᱠᱟᱞᱚᱴ᱾ ᱦᱮᱲᱟᱜ ᱠᱟᱞᱚᱴ, ᱱᱟᱯᱟᱭ ᱜᱮ᱾ ᱟᱨ ᱵᱚᱫᱟ ᱫᱚ ᱱᱟᱦᱟᱜ ᱪᱮᱫ ᱧᱩᱛᱩᱢ ᱛᱮᱵᱚ? ᱵᱚᱫᱟ ᱫᱚ ᱱᱟᱦᱟᱜ ᱱᱚᱣᱟ ᱵᱚᱸᱜᱟ ᱫᱷᱟᱨ ᱧᱩᱛᱩᱢ ᱛᱮᱠᱚ ᱮᱢᱟ᱾ ᱟᱪᱪᱷᱟ᱾ ᱟᱫᱚ ᱵᱚᱸᱜᱟ ᱫᱷᱟᱨ ᱫᱚ ᱱᱟᱦᱟᱜ ᱤᱱᱟᱹᱜ ᱜᱮ, ᱟᱨ ᱚᱱᱟ ᱯᱚᱨᱮ ᱟᱨ ᱪᱮᱫ ᱠᱚ ᱚᱱᱟ ᱧᱩᱛᱩᱢ ᱛᱮ ᱟᱵᱚ ᱱᱩᱭ ᱟᱥᱟᱢᱤ ᱴᱷᱮᱱ ᱠᱷᱚᱱ ᱵᱚ ᱟᱹᱫᱟᱹᱭᱮᱭᱟ ᱪᱮ ᱤᱱᱟᱹ ᱨᱮᱜᱮ ᱱᱟᱦᱟᱜ ᱪᱟᱵᱟᱭᱮᱱᱟ? ᱵᱟᱝ, ᱚᱱᱟ ᱫᱚ ᱟᱹᱫᱟᱹᱭ ᱢᱮᱱᱟᱜ ᱟᱠᱟᱫ ᱜᱮᱭᱟ, ᱡᱚᱢ ᱛᱟᱞᱟ ᱠᱷᱟᱹᱥᱤ ᱢᱤᱫᱴᱟᱝ ᱮ ᱮᱢᱚᱜᱼᱟ᱾ ᱟᱪᱪᱷᱟ᱾ ᱤᱱᱟᱹ ᱥᱟᱶᱛᱮ ᱡᱟᱦᱟᱸ ᱜᱮ ᱱᱟᱜ ᱦᱚᱞᱚᱝ ᱠᱚ, ᱦᱚᱞᱚᱝ, ᱪᱟᱣᱞᱮ ᱪᱟᱨᱮᱡ, ᱯᱟᱛᱲᱟ ᱯᱷᱩᱲᱩᱜ᱾ ᱟᱪᱪᱷᱟ᱾ ᱥᱟᱶᱛᱮ ᱢᱤᱫ ᱢᱩᱲᱤ ᱪᱟᱣᱞᱮ, ᱱᱚᱝᱠᱟ ᱜᱮ ᱟᱨᱚ ᱡᱚᱢ ᱧᱩ ᱞᱟᱹᱜᱤᱫ ᱯᱷᱩᱲᱩᱜ ᱯᱟᱛᱲᱟ ᱠᱚ ᱮᱢᱟ ᱵᱚᱱᱟ᱾ ᱟᱪᱪᱷᱟ᱾ ᱟᱨ ᱦᱳᱭ, ᱛᱟᱦᱚᱞᱮ ᱱᱚᱣᱟ ᱫᱚ ᱱᱟᱦᱟᱜ ᱪᱮᱫ ᱵᱚᱱ ᱢᱮᱛᱟᱜ ᱠᱟᱱᱟ? ᱡᱚᱢ ᱵᱤᱴᱚᱞ᱾ ᱡᱚᱢ ᱵᱤᱴᱚᱞ᱾ ᱟᱪᱪᱷᱟ, ᱱᱟᱯᱟᱭ ᱜᱮ᱾ ᱟᱫᱚ ᱦᱳᱭ, ᱟᱫᱚ ᱱᱚᱜᱼᱚᱭ ᱡᱮ ᱱᱟᱦᱟᱜ ᱟᱵᱚ ᱱᱚᱣᱟ ᱵᱚ ᱧᱮᱞ ᱠᱮᱫ ᱛᱟᱵᱚᱣᱟ, ᱱᱚᱣᱟ ᱠᱟᱹᱢᱤ ᱨᱮ ᱱᱟᱦᱟᱜ ᱱᱚᱜᱼᱚᱭ ᱱᱤᱛᱚᱜ ᱱᱟᱦᱟᱜ ᱱᱚᱜᱼᱚᱭ ᱪᱟᱣᱞᱮ ᱵᱚ ᱥᱚᱝᱮᱜᱼᱟ᱾ ᱪᱟᱣᱞᱮ ᱱᱟᱦᱟᱜ ᱠᱚ ᱥᱚᱝᱮᱜᱼᱟ ᱢᱟᱹᱭ ᱠᱚ ᱛᱟᱵᱚ᱾ ᱟᱫᱚ ᱪᱟᱣᱞᱮ ᱫᱚ ᱱᱟᱦᱟᱜ ᱛᱤᱱᱟᱹᱜ ᱵᱤᱱ ᱢᱮᱱ ᱠᱮᱫᱟ ᱢᱟᱹᱡᱷᱤ ᱵᱟᱵᱟ? 200 ᱯᱟᱹᱭᱞᱟᱹ ᱵᱟᱝ? ᱦᱮᱸ, ᱟᱫᱚ ᱟᱨ ᱱᱟᱦᱟᱜ ᱡᱚᱢ ᱛᱟᱞᱟ ᱱᱟᱦᱟᱜ ᱠᱟᱹᱥᱤ ᱢᱤᱫᱴᱟᱝ᱾ ᱦᱳᱭ, ᱟᱨ ᱱᱚᱣᱟ ᱨᱮ ᱟᱨ ᱡᱟᱦᱟᱱᱟᱜ ᱚᱱᱮ ᱪᱩᱨᱩᱡ ᱪᱟᱣᱞᱮ ᱠᱚ, ᱦᱚᱞᱚᱝ ᱠᱚ ᱟᱨ ᱠᱷᱟᱞᱟᱜ ᱦᱚᱞᱚᱝ ᱠᱚ ᱮᱢᱟᱱ ᱠᱚ, ᱚᱱᱟ ᱠᱚ ᱱᱟᱦᱟᱜ ᱟᱹᱥᱤᱱ ᱜᱮ ᱮᱢ ᱠᱮᱜᱼᱟ᱾ ᱟᱪᱪᱷᱟ, ᱟᱪᱪᱷᱟ᱾ ᱟᱹᱰᱤ ᱱᱟᱯᱟᱭ᱾ ᱟᱫᱚ ᱱᱚᱜᱼᱚᱭ ᱱᱟᱦᱟᱜ ᱵᱚᱱ ᱧᱮᱞ ᱠᱮᱜᱼᱟ, ᱱᱚᱣᱟ ᱢᱟᱨᱟᱝ ᱵᱮᱞᱯᱟᱦᱟᱲᱤ ᱠᱷᱚᱱᱛᱚᱯᱤᱲ ᱨᱮᱭᱟᱜ ᱢᱟᱨᱟᱝ ᱵᱮᱞᱯᱟᱦᱟᱲᱤ ᱟᱹᱛᱩ ᱨᱮ ᱱᱚᱜᱼᱚᱭ ᱡᱮ ᱱᱟᱦᱟᱜ ᱡᱟᱦᱟᱸ ᱛᱟᱵᱚ ᱚᱱᱟ ᱡᱚᱢ ᱵᱤᱴᱚᱞ ᱦᱩᱭ ᱞᱮᱱᱟ᱾ ᱟᱫᱚ ᱚᱱᱟ ᱡᱚᱢ ᱵᱤᱴᱚᱞ ᱜᱮ ᱛᱮᱦᱮᱧᱟᱜ ᱱᱚᱜᱼᱚᱭ ᱵᱚ ᱢᱮᱱ ᱠᱟᱛᱷᱟ ᱨᱮ ᱱᱩᱠᱩ ᱡᱟᱦᱟᱱᱟᱜ ᱠᱚ ᱟᱵᱚᱣᱟᱜ ᱥᱟᱶᱛᱟ ᱠᱷᱚᱱ ᱫᱚ, ᱦᱳᱭ, ᱥᱟᱨᱱᱟ ᱫᱷᱚᱨᱚᱢ ᱠᱷᱚᱱ ᱠᱚ ᱮᱴᱟᱜ ᱫᱷᱚᱨᱚᱢ ᱞᱮᱠᱟ ᱠᱚ ᱪᱟᱞᱟᱣ ᱞᱮᱱᱟ, ᱟᱨ ᱩᱱᱠᱩ ᱜᱮ ᱱᱟᱦᱟᱜ ᱟᱵᱚ ᱪᱮᱫ ᱞᱮᱠᱟᱛᱮ ᱠᱚ ᱦᱮᱡ ᱨᱩᱣᱟᱹᱲ ᱮᱱᱟ, ᱚᱱᱟ ᱜᱮ ᱱᱟᱦᱟᱜ ᱟᱵᱚ ᱵᱚ ᱧᱮᱞ ᱠᱮᱜᱼᱟ᱾ ᱟᱨ ᱚᱠᱟᱨᱮ ᱱᱚᱣᱟ ᱨᱮ ᱱᱟᱦᱟᱜ ᱡᱩᱫᱤ ᱜᱟᱱ ᱠᱷᱟᱱ, ᱱᱟᱯᱟᱭ ᱠᱷᱟᱱ ᱢᱟ ᱟᱯᱮ ᱱᱟᱯᱟᱭ ᱯᱮ ᱠᱚᱢᱮᱱᱴᱟ ᱛᱟᱵᱚ, ᱟᱨ ᱡᱩᱫᱤ ᱚᱠᱟᱨᱮ ᱞᱮ ᱥᱮᱴᱮᱨ ᱟᱠᱟᱫ ᱵᱟᱠᱷᱟᱱ ᱞᱮ ᱵᱟᱹᱲᱛᱤ ᱟᱠᱟᱫ, ᱚᱱᱟ ᱞᱮᱠᱟ ᱟᱯᱮ ᱫᱤᱥᱟᱹ ᱯᱮ ᱮᱢᱟ ᱞᱮᱭᱟ᱾ ᱟᱨ ᱤᱱᱟᱹᱜ ᱜᱮ ᱱᱟᱦᱟᱜ ᱢᱮᱱ ᱠᱟᱛᱮ ᱟᱹᱞᱤᱧᱟᱜ ᱠᱟᱛᱷᱟ ᱫᱚᱞᱤᱧ ᱢᱩᱪᱟᱹᱫ ᱠᱮᱜᱼᱟ᱾ ᱦᱟᱱᱟ ᱢᱟᱲᱟᱝ ᱥᱮᱫ ᱫᱚᱦᱚᱭ ᱢᱟᱥᱮ᱾ ᱠᱟᱴ ᱨᱮ ᱵᱷᱟᱹᱭ᱾ ᱵᱟᱝ, ᱵᱟᱝ, ᱵᱟᱝ᱾ ᱦᱳᱭ, ᱟᱨ ᱴᱩᱠᱩᱡ ᱢᱟᱹᱡᱷᱤ ᱚᱠᱟᱭᱮᱱᱟ? ᱩᱱᱠᱤᱱ ᱜᱤᱫᱽᱨᱟᱹ ᱦᱚᱸ ᱟᱹᱜᱩ ᱞᱮᱫ ᱠᱤᱱ ᱢᱟ᱾ ᱩᱱᱠᱤᱱ ᱥᱟᱶᱛᱮ ᱜᱮ ᱥᱮ? ᱱᱩᱠᱤᱱ ᱥᱟᱶᱛᱮ ᱜᱮ ᱥᱮ? ᱦᱳᱭ, ᱦᱳᱭ᱾ ᱵᱟᱠᱷᱟᱱ ᱩᱱᱠᱤᱱ ᱫᱚᱠᱤᱱ ᱵᱷᱤᱱᱟᱹᱜ ᱠᱟᱱ ᱫᱚ ᱱᱟᱦᱟᱜ᱾ ᱦᱳᱭ, ᱡᱟᱦᱟᱸᱭ ᱦᱚᱵᱚᱨ ᱜᱟᱱᱚᱜ ᱠᱟᱱ ᱜᱮ ᱫᱚ᱾ ᱦᱚᱵᱚᱨ ᱜᱟᱱᱚᱜ ᱠᱟᱱ ᱜᱮ᱾ ᱚᱱᱟ ᱵᱚᱥᱛᱟ ᱨᱮ ᱫᱚᱥᱚᱝ ᱮᱱᱟ? ᱦᱳᱭ᱾ ᱟᱪᱪᱷᱟ᱾ ᱵᱟᱹᱱᱩᱜ ᱟᱹᱱᱤᱡ ᱢᱮᱛᱟᱢᱟ ᱚᱱᱠᱟᱱ ᱠᱷᱟᱱ ᱵᱟᱵᱚ ᱫᱚᱦᱚᱭᱟ᱾ 8᱾ 8᱾ ᱟᱨ ᱛᱤᱱᱟᱹᱜ ᱛᱟᱵᱚ? ᱟᱨ ᱢᱮᱱᱟᱜ ᱜᱮᱭᱟ? ᱦᱮᱸ, ᱵᱤᱥᱟᱹ 8 ᱥᱮᱨ ᱥᱚᱝ ᱢᱮᱱᱟᱜᱼᱟ᱾ ᱟᱨᱦᱚᱸ 12 ᱥᱮᱨ ᱵᱟᱝ? ᱦᱚᱸ, ᱟᱪᱪᱷᱟ, ᱴᱷᱤᱠ ᱜᱮᱭᱟ, ᱚᱰᱚᱠᱚᱜ ᱠᱟᱱᱟ ᱱᱟᱦᱟᱜ᱾ ᱯᱩᱨᱟᱹ ᱵᱷᱤᱰᱤᱭᱳ ᱧᱮᱞ ᱠᱟᱛᱮ ᱟᱹᱰᱤ ᱟᱹᱰᱤ ᱥᱟᱨᱦᱟᱣ᱾ ᱡᱚᱦᱟᱨ᱾